ᱛᱤᱦᱤᱧ ᱫᱚ ᱥᱟᱹᱜᱟᱹᱭ ᱜᱟᱹᱱᱟᱹᱴ ᱨᱮᱱᱟᱜ ᱠᱟᱛᱷᱟ ᱠᱚ ᱪᱟᱨᱪᱟᱭ ᱦᱩᱭᱩᱜᱼᱟ᱾ ᱛᱚ ᱥᱟᱹᱜᱟᱹᱭ ᱜᱟᱹᱱᱟᱹᱴ ᱢᱮᱱᱛᱮ ᱫᱚ ᱚᱠᱟ ᱵᱩᱡᱷᱟᱹᱜᱼᱟ? ᱟᱫᱚ ᱥᱟᱹᱜᱟᱹᱭ ᱜᱟᱹᱱᱟᱹᱴ ᱢᱮᱱᱛᱮ ᱫᱚ ᱱᱚᱣᱟ ᱜᱮ ᱵᱩᱡᱷᱟᱹᱜᱼᱟ ᱡᱮ ᱟᱹᱭᱟᱹᱛ ᱨᱮ ᱫᱚᱲᱚ ᱠᱚ ᱜᱟᱹᱱᱟᱹᱴ ᱫᱟᱲᱮᱛᱮ ᱟᱹᱲᱟᱹ ᱠᱚ ᱛᱚᱯᱚᱞ ᱟᱠᱟᱱᱟ᱾ ᱟᱫᱚ ᱱᱚᱰᱮ ᱡᱟᱦᱟᱸ ᱢᱮᱱ ᱦᱩᱭᱩᱜ ᱠᱟᱱᱟ ᱡᱮ ᱫᱚᱲᱚ, ᱫᱚᱲᱚ ᱠᱚ ᱪᱮᱫ ᱛᱮ? ᱫᱚᱲᱚ ᱠᱚ ᱫᱚ ᱜᱟᱹᱱᱟᱹᱴ ᱫᱟᱲᱮᱛᱮ, ᱜᱟᱹᱱᱟᱹᱴ ᱫᱟᱲᱮᱛᱮ ᱟᱹᱲᱟᱹ ᱠᱚ ᱛᱚᱯᱚᱞ ᱟᱠᱟᱱᱟ᱾ ᱟᱫᱚ ᱱᱚᱰᱮ ᱚᱠᱟ ᱠᱚ ᱫᱚ ᱫᱚᱲᱚ ᱠᱟᱱᱟ ᱟᱨ ᱚᱠᱟ ᱠᱚᱫᱚ ᱜᱟᱹᱱᱟᱹᱴ ᱟᱹᱲᱟᱹ ᱠᱟᱱᱟ, ᱚᱱᱟ ᱠᱚ ᱱᱟᱦᱟᱜ ᱱᱚᱰᱮ ᱵᱚᱱ ᱵᱩᱡᱷᱟᱹᱣ ᱦᱟᱛᱟᱣᱟ ᱥᱮᱵᱚᱱ ᱵᱩᱡᱟ᱾ ᱥᱮ ᱱᱚᱰᱮ ᱱᱟᱦᱟᱜ ᱤᱧ ᱞᱟᱹᱭ ᱟᱯᱮ ᱠᱟᱱᱟ, ᱚᱱᱟ ᱫᱚ ᱵᱩᱡᱷᱟᱹᱣ ᱦᱩᱭᱩᱜᱼᱟ᱾ ᱟᱨ ᱚᱱᱟ ᱞᱮᱠᱟᱛᱮ ᱟᱹᱭᱟᱹᱛ ᱨᱮ ᱡᱟᱦᱟᱸ ᱟᱹᱲᱟᱹ ᱠᱚ ᱫᱚᱲᱚᱢ ᱟᱠᱟᱱᱟ, ᱚᱱᱟ ᱟᱹᱲᱟᱹ ᱠᱚᱛᱮ ᱜᱮ ᱱᱚᱣᱟ ᱟᱹᱭᱟᱹᱛ ᱨᱮ ᱪᱮᱫ ᱟᱹᱭᱟᱹᱛ ᱠᱚ ᱥᱟᱹᱜᱟᱹᱭ ᱥᱮ ᱜᱟᱛᱮ ᱚᱪᱚᱭᱮᱫᱟ, ᱚᱱᱟ ᱞᱮᱠᱟ ᱛᱮᱜᱮ ᱚᱱᱟ ᱫᱚ ᱥᱟᱹᱜᱟᱹᱭ ᱜᱟᱹᱱᱟᱹᱴ ᱵᱚ ᱢᱮᱛᱟᱜ ᱠᱟᱱᱟ᱾ ᱟᱫᱚ ᱚᱠᱟ ᱠᱚ? ᱱᱚᱰᱮ ᱡᱟᱦᱟᱸ ᱫᱚ ᱢᱟᱱᱮ ᱱᱚᱣᱟ ᱠᱚ ᱜᱟᱛᱮ ᱥᱮ ᱛᱚᱯᱚᱞ ᱚᱪᱚᱭᱮᱫᱟ ᱠᱚ, ᱛᱚᱯᱚᱞ ᱚᱪᱚᱭᱮᱫᱟ ᱠᱚ, ᱛᱚᱯᱚᱞ ᱥᱮ ᱵᱟᱝᱠᱷᱟᱱ ᱚᱠᱟ ᱥᱮᱫ ᱫᱚ ᱪᱮ ᱠᱟᱛᱷᱟ ᱵᱚᱱ ᱞᱟᱹᱭ ᱜᱮᱭᱟ, ᱛᱚᱯᱚᱞ ᱪᱮ ᱜᱟᱛᱮ ᱚᱪᱚᱭ ᱫᱟᱠᱚ᱾ ᱜᱟᱛᱮ ᱚᱪᱚᱭ ᱫᱟᱠᱚ᱾ ᱟᱫᱚ ᱚᱠᱟ ᱠᱚ ᱟᱹᱲᱟᱹ ᱛᱮᱠᱚ ᱜᱟᱛᱮ ᱚᱪᱚᱭᱮᱫᱟ, ᱚᱱᱟᱜᱮ ᱪᱮᱫ? ᱥᱟᱹᱜᱟᱹᱭ ᱜᱟᱹᱱᱟᱹᱴ ᱵᱚ ᱢᱮᱛᱟᱜ ᱠᱟᱱᱟ᱾ ᱥᱟᱹᱜᱟᱹᱭ ᱜᱟᱹᱱᱟᱹᱴ, ᱥᱟᱹᱜᱟᱹᱭ ᱜᱟᱹᱱᱟᱹᱴ ᱵᱚ ᱢᱮᱛᱟᱜ ᱠᱟᱱᱟ᱾ ᱥᱟᱹᱜᱟᱹᱭ ᱜᱟᱹᱱᱟᱹᱴ ᱵᱚ ᱢᱮᱛᱟᱜ ᱠᱟᱱᱟ᱾ ᱱᱚᱣᱟ ᱥᱟᱹᱜᱟᱹᱭ ᱜᱟᱹᱱᱟᱹᱴ ᱵᱚ ᱢᱮᱛᱟᱜ ᱠᱟᱱᱟ᱾ ᱛᱟᱦᱞᱮ ᱱᱤᱛᱚᱜ ᱱᱚᱰᱮ ᱱᱚᱣᱟ ᱡᱟᱦᱟᱸ, ᱱᱚᱰᱮ ᱡᱟᱦᱟᱸ ᱢᱤᱫᱴᱟᱝ ᱟᱹᱭᱟᱹᱛ ᱚᱞ ᱦᱩᱭ ᱟᱠᱟᱱ ᱫᱚ, ᱥᱮ ᱡᱟᱦᱟᱸ ᱱᱚᱣᱟ ᱤᱝᱨᱮᱡᱤ ᱛᱮᱫᱚ ᱥᱮᱱᱴᱮᱱᱥ ᱠᱚ ᱢᱮᱛᱟᱜ ᱠᱟᱱᱟ, ᱚᱱᱟ ᱟᱹᱭᱟᱹᱛ ᱨᱮ ᱚᱠᱟ ᱠᱚᱫᱚ ᱫᱚᱲᱚ ᱟᱨ ᱚᱠᱟ ᱠᱚᱫᱚ ᱜᱟᱹᱱᱟᱹᱴ ᱟᱹᱲᱟᱹ ᱠᱟᱱᱟ, ᱚᱱᱟ ᱠᱚ ᱞᱟᱦᱟ ᱧᱮᱞ ᱦᱩᱭ ᱞᱮᱱ ᱜᱮ, ᱱᱚᱰᱮ ᱪᱟᱨᱪᱟ ᱦᱩᱭ ᱞᱮᱱ ᱜᱮ᱾ ᱛᱟᱦᱞᱮ ᱱᱚᱰᱮ ᱪᱮᱫ ᱟᱹᱭᱟᱹᱛ ᱨᱮ ᱢᱮᱱᱟᱜᱼᱟ? ᱠᱟᱹᱱᱦᱩ ᱫᱷᱤᱨᱤ ᱫᱟᱱᱟᱝ ᱠᱷᱚᱱ ᱩᱱᱤ ᱛᱟᱹᱨᱩᱵ ᱛᱮᱡ ᱢᱤᱫ ᱢᱟᱨᱟᱝ ᱩᱜᱽᱞᱤ ᱥᱟᱨ ᱛᱮ ᱛᱩᱧ ᱜᱚᱫ ᱠᱟᱫᱮᱭᱟ᱾ ᱛᱟᱦᱞᱮ ᱛᱩᱧ ᱜᱚᱫ ᱠᱟᱫᱮᱭᱟ᱾ ᱛᱟᱦᱞᱮ ᱚᱠᱚᱭ? ᱠᱟᱹᱱᱦᱩ᱾ ᱱᱩᱜᱼᱩ ᱠᱟᱹᱱᱦᱩ᱾ ᱠᱟᱹᱱᱦᱩ ᱚᱠᱟ ᱠᱷᱚᱱ? ᱡᱮ ᱫᱷᱤᱨᱤ ᱫᱟᱱᱟᱝ ᱠᱷᱚᱱ, ᱱᱚᱜᱼᱚ ᱱᱟ ᱫᱷᱤᱨᱤ ᱫᱟᱱᱟᱝ ᱠᱷᱚᱱ, ᱫᱷᱤᱨᱤ ᱫᱟᱱᱟᱝ ᱠᱷᱚᱱ᱾ ᱛᱟᱦᱞᱮ ᱱᱚᱜᱼᱚ ᱱᱚᱣᱟ ᱡᱟᱦᱟᱸ ᱫᱷᱤᱨᱤ ᱫᱟᱱᱟᱝ ᱠᱷᱚᱱ ᱩᱱᱤ ᱛᱟᱹᱨᱩᱵ, ᱩᱱᱤ ᱛᱟᱹᱨᱩᱵ ᱛᱮᱫ, ᱱᱚᱜᱼᱚ ᱱᱚᱰᱮ ᱵᱩᱡᱷᱟᱹᱣ ᱛᱮᱱᱟᱜ ᱫᱚ ᱱᱚᱣᱟ ᱜᱮ, ᱱᱚᱰᱮ ᱡᱮᱞᱮᱠᱟ ᱠᱟᱹᱱᱦᱩ, ᱛᱟᱦᱞᱮ ᱠᱟᱹᱱᱦᱩ, ᱠᱟᱹᱱᱦᱩ ᱫᱚ ᱪᱮᱫ ᱠᱟᱱᱟ? ᱢᱩᱛᱟᱹᱱ᱾ ᱠᱟᱹᱱᱦᱩ ᱫᱚ ᱠᱟᱱᱟ ᱢᱩᱛᱟᱹᱱ᱾ ᱠᱟᱹᱱᱦᱩ ᱫᱚ ᱠᱟᱱᱟ ᱢᱩᱛᱟᱹᱱ᱾ ᱠᱟᱹᱱᱦᱩ ᱫᱚ ᱠᱟᱱᱟ ᱢᱩᱛᱟᱹᱱ᱾ ᱟᱨ ᱱᱚᱰᱮ ᱡᱟᱦᱟᱸ ᱛᱩᱧ ᱜᱚᱫ, ᱱᱚᱜᱼᱚ ᱱᱟ ᱛᱩᱧ ᱜᱚᱫ ᱠᱟᱫᱮᱭᱟ, ᱱᱚᱣᱟ ᱫᱚ ᱠᱟᱱᱟ ᱪᱮᱫ? ᱠᱟᱱᱣᱟ᱾ ᱠᱟᱱᱣᱟ᱾ ᱱᱚᱣᱟ ᱫᱚ ᱠᱟᱱᱟ ᱠᱟᱱᱣᱟ᱾ ᱱᱚᱜᱼᱚ ᱱᱚᱣᱟ ᱡᱟᱦᱟᱸ ᱛᱩᱧ ᱜᱚᱫ ᱠᱟᱫᱮᱭᱟ᱾ ᱟᱨ ᱱᱚᱰᱮ ᱢᱤᱫᱴᱟᱝ ᱪᱮᱫ ᱢᱮᱱᱟᱜᱼᱟ? ᱢᱤᱫ ᱢᱟᱨᱟᱝ ᱩᱜᱽᱞᱤ ᱥᱟᱨ ᱛᱮ, ᱱᱚᱜᱼᱚ ᱱᱚᱰᱮ ᱠᱷᱚᱱ ᱡᱟᱦᱟᱸ ᱢᱤᱫ ᱢᱟᱨᱟᱝ ᱩᱜᱽᱞᱤ ᱥᱟᱨ, ᱱᱚᱜᱼᱚ ᱱᱚᱰᱮ ᱦᱟᱹᱵᱤᱡ, ᱱᱚᱣᱟ ᱩᱜᱽᱞᱤ ᱥᱟᱨ᱾ ᱟᱨ ᱱᱚᱣᱟ ᱛᱮ ᱢᱤᱫᱴᱟᱝ ᱟᱹᱲᱟᱹ ᱠᱟᱱᱟ᱾ ᱛᱟᱦᱞᱮ ᱱᱤᱛᱚᱝ ᱫᱚ ᱱᱚᱰᱮ ᱡᱟᱦᱟᱸ ᱵᱩᱡᱷᱟᱹᱣ ᱛᱮᱱᱟᱜ ᱫᱚ ᱱᱚᱣᱟ ᱜᱮ, ᱡᱟᱦᱟᱸ ᱫᱚ ᱢᱮᱱ ᱦᱩᱭᱩᱜ ᱠᱟᱱᱟ ᱱᱚᱣᱟ ᱫᱚᱲᱚ, ᱫᱚᱲᱚ ᱫᱚ ᱚᱠᱟ ᱠᱚ? ᱛᱟᱦᱞᱮ ᱱᱚᱰᱮ ᱫᱚ ᱫᱚᱲᱚ ᱫᱚ ᱱᱚᱣᱟ ᱠᱚ, ᱱᱚᱜᱼᱚ ᱱᱚᱣᱟ ᱫᱷᱤᱨᱤ ᱫᱟᱱᱟᱝ, ᱱᱚᱜᱼᱚ ᱱᱚᱣᱟ ᱫᱚ ᱢᱤᱫᱴᱟᱝ ᱫᱚᱲᱚ ᱠᱟᱱᱟ᱾ ᱛᱟᱦᱞᱮ ᱫᱚᱲᱚ ᱢᱮᱱᱛᱮ ᱫᱚ ᱪᱮᱫ ᱵᱚᱱ ᱵᱩᱡᱷᱟᱹᱣ ᱫᱟ? ᱡᱮ ᱢᱤᱫᱴᱟᱝ ᱠᱟᱛᱷᱟ ᱡᱟᱦᱟᱸ ᱵᱩᱡᱷᱟᱹᱜ ᱠᱟᱱᱟ ᱡᱮ ᱫᱷᱤᱨᱤ ᱫᱟᱱᱟᱝ, ᱫᱷᱤᱨᱤ ᱫᱟᱱᱟᱝ, ᱛᱟᱦᱞᱮ ᱱᱚᱰᱮ ᱛᱤᱱᱟᱹᱜ? ᱵᱟᱨᱭᱟ ᱟᱹᱲᱟᱹ ᱢᱮᱱᱟᱜᱼᱟ, ᱫᱷᱤᱨᱤ ᱢᱤᱫᱴᱟᱝ ᱟᱹᱲᱟᱹ ᱟᱨ ᱫᱟᱱᱟᱝ ᱢᱤᱫᱴᱟᱝ ᱟᱹᱲᱟᱹ᱾ ᱟᱫᱚ ᱱᱚᱜᱼᱚ ᱱᱚᱣᱟ ᱵᱟᱨᱭᱟ ᱟᱹᱲᱟᱹ ᱛᱮ ᱢᱤᱫᱴᱟᱝ ᱫᱚᱲᱚ ᱦᱩᱭ ᱠᱟᱱᱟ, ᱢᱤᱫᱴᱟᱝ ᱫᱚᱲᱚ ᱦᱩᱭ ᱠᱟᱱᱟ᱾ ᱚᱱᱠᱟᱜᱮ ᱱᱚᱰᱮ ᱩᱱᱤ ᱛᱟᱹᱨᱩᱵ, ᱱᱚᱰᱮ ᱦᱚᱸ ᱵᱟᱨᱭᱟ ᱟᱹᱲᱟᱹ ᱛᱮ ᱢᱤᱫᱴᱟᱝ ᱫᱚᱲᱚ ᱦᱩᱭ ᱠᱟᱱᱟ᱾ ᱛᱟᱦᱞᱮ ᱱᱚᱜᱼᱚ ᱱᱚᱣᱟ ᱠᱚᱫᱚ ᱢᱤᱢᱤᱫᱴᱟᱝ ᱫᱚᱲᱚ ᱠᱟᱱᱟ᱾ ᱚᱱᱠᱟᱜᱮ ᱢᱤᱫ ᱢᱟᱨᱟᱝ ᱩᱜᱽᱞᱤ ᱥᱟᱨ, ᱱᱚᱜᱼᱚ ᱱᱟ ᱢᱤᱫ ᱢᱟᱨᱟᱝ ᱩᱜᱽᱞᱤ ᱥᱟᱨ, ᱱᱚᱰᱮ ᱪᱮᱫ ᱧᱮᱞᱚᱜ ᱠᱟᱱᱟ? ᱡᱮ ᱯᱩᱱᱭᱟᱹ ᱟᱹᱲᱟᱹ ᱛᱮ ᱢᱤᱫᱴᱟᱝ ᱫᱚᱲᱚ ᱦᱩᱭ ᱠᱟᱱᱟ, ᱢᱤᱫᱴᱟᱝ ᱫᱚᱲᱚ ᱦᱩᱭ ᱠᱟᱱᱟ᱾ ᱟᱨ ᱱᱚᱰᱮ ᱡᱟᱦᱟᱸ ᱢᱩᱪᱟᱹᱫ ᱨᱮ ᱡᱟᱦᱟᱸ ᱢᱮᱱᱟᱜ, ᱱᱚᱣᱟ ᱫᱚ ᱪᱮᱫ ᱢᱮᱱ ᱦᱩᱭᱱᱟ? ᱱᱚᱣᱟ ᱫᱚ ᱢᱮᱱ ᱦᱩᱭᱱᱟ, ᱱᱚᱣᱟ ᱫᱚ ᱛᱩᱧ ᱜᱚᱫ ᱠᱟᱫᱮᱭᱟ᱾ ᱟᱫᱚ ᱛᱩᱧ ᱫᱚ ᱢᱤᱫᱴᱟᱝ ᱠᱟᱹᱢᱤ ᱞᱮᱠᱟᱱᱟᱜ ᱠᱟᱛᱷᱟ ᱵᱩᱡᱷᱟᱹᱜ ᱠᱟᱱᱟ ᱥᱮ ᱨᱚᱲ ᱵᱩᱡᱷᱟᱹᱜ ᱠᱟᱱᱟ᱾ ᱟᱫᱚ ᱠᱟᱹᱢᱤ ᱞᱮᱠᱟᱱᱟᱜ ᱨᱚᱲ ᱵᱩᱡᱷᱟᱹᱣ ᱞᱮᱱᱠᱷᱟᱱ ᱵᱟᱰᱟᱭ ᱜᱮᱭᱟᱵᱚᱱ ᱡᱮ ᱱᱚᱣᱟ ᱫᱚ ᱠᱟᱱᱣᱟ ᱯᱟᱹᱨᱤᱥ ᱟᱹᱲᱟᱹ ᱠᱟᱱᱟ ᱢᱮᱱᱛᱮ ᱥᱮ ᱠᱟᱱᱣᱟ ᱯᱟᱹᱨᱤᱥ ᱢᱮᱱᱛᱮ ᱵᱩᱡᱷᱟᱹᱜᱼᱟ᱾ ᱟᱫᱚ ᱛᱟᱦᱞᱮ ᱛᱩᱧ ᱜᱚᱫ ᱟᱠᱟᱫᱮᱭᱟ ᱫᱚ ᱱᱚᱣᱟ ᱫᱚ ᱠᱟᱱᱣᱟ ᱠᱟᱱᱟ᱾ ᱛᱟᱦᱞᱮ ᱱᱤᱛᱚᱜ ᱫᱚ ᱟᱫᱚ ᱚᱠᱟᱴᱟᱜ ᱵᱟᱰᱟᱭ ᱛᱮᱱᱟᱜ ᱢᱮᱱᱟᱜᱼᱟ? ᱵᱟᱰᱟᱭ ᱛᱮᱱᱟᱜ ᱫᱚ ᱱᱚᱣᱟ ᱜᱮ, ᱱᱤᱛᱚᱜ ᱡᱟᱦᱟᱸ ᱵᱚᱱ ᱢᱮᱱ ᱮᱫᱟ ᱡᱮ ᱜᱟᱹᱱᱟᱹᱴ᱾ ᱟᱫᱚ ᱜᱟᱹᱱᱟᱹᱴ ᱟᱹᱲᱟᱹ ᱫᱚ ᱛᱟᱦᱞᱮ ᱚᱠᱟ ᱠᱚ? ᱜᱟᱹᱱᱟᱹᱴ ᱟᱹᱲᱟᱹ ᱫᱚ ᱱᱚᱰᱮ ᱢᱮᱱ ᱜᱟᱱᱚᱜᱼᱟ ᱱᱚᱜᱼᱚ ᱱᱚᱣᱟ ᱠᱷᱚᱱ, ᱠᱷᱚᱱ ᱱᱚᱜᱼᱚ ᱱᱚᱣᱟ ᱟᱹᱲᱟᱹ ᱫᱚ ᱜᱟᱹᱱᱟᱹᱴ ᱟᱹᱲᱟᱹ ᱠᱟᱱᱟ᱾ ᱚᱱᱠᱟᱜᱮ ᱛᱮᱡ, ᱱᱚᱣᱟ ᱛᱮᱡ ᱟᱹᱲᱟᱹ ᱢᱤᱫᱴᱟᱝ ᱜᱟᱹᱱᱟᱹᱴ ᱟᱹᱲᱟᱹ ᱠᱟᱱᱟ᱾ ᱟᱨ ᱛᱮ, ᱱᱚᱜᱼᱚ ᱱᱚᱣᱟ ᱦᱩᱭᱩᱜ ᱠᱟᱱᱟ ᱜᱟᱹᱱᱟᱹᱴ ᱟᱹᱲᱟᱹ᱾ ᱛᱟᱦᱞᱮ ᱱᱚᱜᱼᱚ ᱱᱚᱣᱟ ᱜᱟᱹᱱᱟᱹᱴ ᱟᱹᱲᱟᱹ ᱛᱮ ᱪᱮᱫ ᱢᱮᱱ ᱦᱩᱭᱱᱟ? ᱱᱚᱣᱟ ᱟᱹᱭᱟᱹᱛ ᱨᱮ ᱱᱚᱣᱟ ᱜᱟᱹᱱᱟᱹᱴ ᱟᱹᱲᱟᱹ ᱠᱚ ᱫᱚᱲᱚᱢ ᱟᱠᱟᱱ ᱛᱮ ᱱᱚᱣᱟ ᱟᱹᱭᱟᱹᱛ ᱠᱟᱛᱷᱟᱭ ᱯᱩᱥᱴᱟᱹᱣ ᱮᱫᱟ᱾ ᱱᱚᱣᱟ ᱡᱟᱦᱟᱸ ᱟᱹᱭᱟᱹᱛ ᱚᱞ ᱦᱩᱭ ᱟᱠᱟᱱ ᱫᱚ, ᱱᱚᱣᱟ ᱟᱹᱭᱟᱹᱛ ᱨᱮᱭᱟᱜ ᱠᱟᱛᱷᱟᱭ ᱯᱩᱥᱴᱟᱹᱣ ᱦᱚᱪᱚᱭᱮᱫᱟ᱾ ᱪᱮᱫ ᱞᱮᱠᱟ? ᱠᱟᱹᱱᱦᱩ ᱫᱷᱤᱨᱤ ᱫᱟᱱᱟᱝ ᱠᱷᱚᱱ ᱩᱱᱤ ᱛᱟᱹᱨᱩᱵ ᱛᱮᱡ ᱢᱤᱫ ᱢᱟᱨᱟᱝ ᱩᱜᱽᱞᱤ ᱥᱟᱨ ᱛᱮ ᱛᱩᱧ ᱜᱚᱫ ᱠᱟᱫᱮᱭᱟ᱾ ᱛᱟᱦᱞᱮ ᱱᱚᱜᱼᱚ ᱱᱚᱰᱮ, ᱱᱚᱜᱼᱚ ᱱᱚᱣᱟ ᱡᱟᱦᱟᱸ ᱜᱟᱹᱱᱟᱹᱴ ᱟᱹᱲᱟᱹ ᱠᱚᱛᱮ, ᱱᱚᱣᱟ ᱜᱟᱹᱱᱟᱹᱴ ᱟᱹᱲᱟᱹ ᱠᱚ ᱱᱚᱰᱮ ᱱᱚᱣᱟ ᱟᱹᱭᱟᱹᱛ ᱨᱮ ᱫᱚᱲᱚᱢ ᱟᱠᱟᱱ ᱛᱮ ᱱᱚᱣᱟ ᱟᱹᱭᱟᱹᱛ ᱨᱮᱭᱟᱜ ᱠᱟᱛᱷᱟ ᱠᱚᱭ ᱯᱩᱥᱴᱟᱹᱣ ᱮᱫᱟ ᱥᱮᱭ ᱯᱩᱨᱟᱹᱣ ᱦᱚᱪᱚᱭᱮᱫᱟ᱾ ᱚᱱᱟᱜᱮ ᱱᱚᱰᱮ ᱡᱟᱦᱟᱸ ᱢᱮᱱ ᱦᱩᱭᱱᱟ ᱡᱮ ᱛᱚᱯᱚᱞ ᱪᱮ ᱜᱟᱛᱮ ᱚᱪᱚᱭ ᱨᱮᱭᱟᱜ ᱡᱟᱦᱟᱸ ᱟᱹᱲᱟᱹ ᱠᱚ, ᱚᱱᱟᱜᱮ ᱥᱟᱹᱜᱟᱹᱭ ᱜᱟᱹᱱᱟᱹᱴ ᱟᱹᱲᱟᱹ ᱵᱚ ᱢᱮᱛᱟᱜ ᱠᱟᱱᱟ᱾ ᱚᱱᱟᱜᱮ ᱥᱟᱹᱜᱟᱹᱭ ᱜᱟᱹᱱᱟᱹᱴ ᱟᱹᱲᱟᱹ ᱵᱚ ᱢᱮᱛᱟᱜ ᱠᱟᱱᱟ᱾ ᱛᱟᱦᱚᱞᱮ ᱱᱚᱰᱮ ᱢᱩᱛᱟᱹᱱ ᱢᱟᱛᱚ ᱠᱟᱹᱱᱦᱩ ᱠᱟᱱᱟ, ᱟᱨ ᱠᱟᱱᱣᱟ ᱫᱚ ᱛᱩᱧ ᱜᱚᱫ ᱠᱟᱫᱮᱭᱟ᱾ ᱛᱟᱦᱞᱮ ᱚᱱᱟ ᱛᱟᱞᱟᱨᱮ ᱱᱚᱰᱮ ᱡᱩᱫᱤ ᱱᱚᱣᱟ ᱫᱚᱲᱚ ᱠᱚᱛᱮᱫ ᱛᱟᱦᱮᱱᱟ, ᱫᱚᱲᱚ ᱠᱚ, ᱱᱚᱜᱼᱚ ᱱᱚᱣᱟ ᱡᱟᱦᱟᱸ ᱫᱚᱲᱚ, ᱫᱚᱲᱚ ᱠᱚᱫᱚ ᱚᱠᱟ ᱠᱚ ᱠᱟᱱᱟ? ᱡᱟᱦᱟᱸ ᱫᱚ ᱫᱷᱤᱨᱤ ᱫᱟᱱᱟᱝ ᱠᱷᱚᱱ ᱫᱚ ᱱᱚᱣᱟ ᱫᱚ ᱠᱟᱱᱟ ᱜᱟᱹᱱᱟᱹᱴ ᱟᱹᱲᱟᱹ᱾ ᱛᱚ ᱚᱱᱟ ᱡᱩᱫᱤ ᱵᱟᱝ ᱛᱟᱦᱮᱱᱟ, ᱟᱨ ᱱᱚᱰᱮ ᱫᱚᱲᱚ ᱢᱤᱫᱴᱟᱝ ᱚᱠᱟᱴᱟᱜ ᱠᱟᱱᱟ? ᱩᱱᱤ ᱛᱟᱹᱨᱩᱵ ᱛᱮᱡ, ᱛᱮᱡ ᱫᱚ ᱵᱟᱝᱟ, ᱛᱮᱡ ᱫᱚ ᱦᱩᱭᱩᱜ ᱠᱟᱱᱟ ᱜᱟᱹᱱᱟᱹᱴ ᱟᱹᱲᱟᱹ ᱠᱟᱱᱟ ᱚᱱᱟ ᱫᱚ, ᱢᱤᱫ ᱢᱟᱨᱟᱝ ᱩᱜᱽᱞᱤ ᱥᱟᱨ᱾ ᱱᱚᱰᱮ ᱛᱮ ᱫᱚ ᱠᱟᱱᱟ ᱜᱟᱹᱱᱟᱹᱴ ᱟᱹᱲᱟᱹ᱾ ᱛᱟᱦᱚᱞᱮ ᱱᱚᱰᱮ ᱫᱚᱲᱚ ᱠᱚ ᱡᱩᱫᱤ ᱛᱟᱦᱮᱱᱟ ᱟᱨ ᱱᱚᱣᱟ ᱜᱟᱹᱱᱟᱹᱴ ᱟᱹᱲᱟᱹ ᱠᱚ ᱵᱟᱝ ᱛᱟᱦᱮᱱᱟ, ᱮᱸᱰᱮᱠᱷᱟᱱ ᱱᱚᱣᱟ ᱟᱹᱭᱟᱹᱛ ᱠᱤ ᱯᱩᱥᱴᱟᱹᱜᱼᱟ ᱥᱮ ᱱᱚᱣᱟ ᱨᱮᱭᱟᱜ ᱠᱟᱛᱷᱟ ᱯᱩᱨᱟᱹᱜᱼᱟ, ᱱᱚᱣᱟ ᱵᱚ ᱧᱮᱞ ᱜᱚᱫ ᱞᱮᱜᱮ᱾ ᱪᱮᱫ ᱞᱮᱠᱟ? ᱱᱚᱰᱮ ᱱᱚᱝᱠᱟ ᱛᱟᱦᱞᱮ ᱵᱩᱡᱷᱟᱹᱜ ᱠᱟᱱᱟ ᱡᱮ ᱠᱟᱹᱱᱦᱩ ᱫᱷᱤᱨᱤ ᱫᱟᱱᱟᱝ, ᱩᱱᱤ ᱢᱟᱛᱚ ᱱᱚᱰᱮ ᱫᱚ ᱵᱟᱝ ᱛᱟᱦᱮᱱ ᱠᱟᱱᱟ, ᱵᱟᱫᱚᱜ ᱠᱟᱱᱟ᱾ ᱛᱟᱦᱞᱮ ᱩᱱᱤ ᱛᱟᱹᱨᱩᱵ ᱛᱮᱡ ᱦᱚᱸ ᱵᱟᱫᱚᱜ ᱠᱟᱱᱟ, ᱱᱚᱣᱟ ᱫᱚ ᱜᱟᱹᱱᱟᱹᱴ ᱟᱹᱲᱟᱹ ᱠᱟᱱᱟ᱾ ᱢᱤᱫ ᱢᱟᱨᱟᱝ ᱢᱤᱫ ᱢᱟᱨᱟᱝ ᱩᱜᱽᱞᱤ ᱥᱟᱨ᱾ ᱟᱫᱚ ᱛᱮ ᱢᱟᱛᱚ ᱱᱚᱰᱮ ᱫᱚ ᱜᱟᱹᱱᱟᱹᱴ ᱟᱹᱲᱟᱹ ᱠᱟᱱᱟ, ᱛᱟᱦᱞᱮ ᱱᱚᱣᱟ ᱦᱚᱸ ᱵᱟᱝ ᱦᱩᱭᱩᱜᱼᱟ ᱥᱮ ᱵᱟᱝ ᱛᱟᱦᱮᱱ ᱠᱟᱱᱟ᱾ ᱟᱨ ᱪᱮᱫ ᱱᱚᱰᱮ ᱛᱩᱧ ᱜᱚᱫ ᱠᱟᱫᱮᱭᱟ᱾ ᱛᱟᱦᱞᱮ ᱱᱚᱜᱼᱚ ᱱᱚᱝᱠᱟ ᱡᱩᱫᱤ ᱱᱚᱣᱟ ᱟᱹᱭᱟᱹᱛ ᱚᱞ ᱦᱩᱭᱩᱜᱼᱟ ᱥᱮ ᱚᱞ ᱞᱮᱠᱷᱟᱱ, ᱱᱚᱣᱟ ᱠᱤ ᱱᱚᱣᱟ ᱟᱹᱭᱟᱹᱛ ᱨᱮᱭᱟᱜ ᱠᱟᱛᱷᱟ ᱯᱩᱨᱟᱹᱜ ᱠᱟᱱᱟ? ᱱᱚᱣᱟ ᱫᱚ ᱴᱷᱤᱠ ᱥᱟᱺᱦᱤᱡ ᱫᱚ ᱵᱟᱝ ᱯᱩᱨᱟᱹᱜ ᱠᱟᱱᱟ, ᱡᱩᱫᱤ ᱱᱚᱣᱟ ᱜᱟᱹᱱᱟᱹᱴ ᱟᱹᱲᱟᱹ ᱠᱚᱛᱮ ᱱᱚᱣᱟ ᱵᱟᱝ ᱛᱚᱯᱚᱞ ᱚᱪᱚᱭ ᱦᱩᱭᱩᱜᱼᱟ᱾ ᱚᱱᱟ ᱦᱚᱛᱮᱡ ᱛᱮᱜᱮ ᱢᱮᱱᱫᱚ ᱱᱚᱣᱟ ᱜᱟᱹᱱᱟᱹᱴ ᱟᱹᱲᱟᱹ ᱠᱚ ᱱᱚᱣᱟ ᱢᱩᱛᱟᱹᱱ ᱟᱨ ᱱᱚᱜᱼᱚ ᱱᱚᱣᱟ ᱠᱟᱱᱣᱟ ᱟᱹᱲᱟᱹ ᱠᱤᱱ ᱱᱚᱣᱟ ᱫᱚᱲᱚ ᱟᱹᱲᱟᱹ ᱠᱚ ᱥᱟᱶ ᱫᱚᱲᱚᱢ ᱠᱟᱛᱮᱫ ᱮ ᱛᱚᱯᱚᱞ ᱚᱪᱚᱭᱮᱫᱟ ᱥᱮ ᱜᱟᱛᱮ ᱚᱪᱚᱭᱮᱫᱟ᱾ ᱚᱱᱟ ᱜᱮ ᱦᱩᱭᱩᱜ ᱠᱟᱱᱟ ᱱᱚᱣᱟ ᱥᱟᱹᱜᱟᱹᱭ ᱜᱟᱹᱱᱟᱹᱴ ᱫᱚ᱾ ᱪᱮᱫᱟᱜ ᱥᱮ ᱵᱟᱝᱟ ᱱᱚᱣᱟ ᱜᱟᱹᱱᱟᱹᱴ ᱟᱹᱲᱟᱹ ᱠᱚᱛᱮ ᱱᱚᱣᱟ ᱢᱩᱛᱟᱹᱱ, ᱫᱚᱲᱚ ᱟᱨ ᱱᱚᱣᱟ ᱠᱟᱱᱣᱟ ᱨᱮᱭᱟᱜ ᱥᱟᱹᱜᱟᱹᱭᱮ ᱛᱚᱯᱚᱞ ᱮᱫᱟ᱾ ᱚᱱᱟ ᱞᱮᱠᱟ ᱛᱮᱜᱮ ᱱᱚᱣᱟ ᱫᱚ ᱢᱮᱛᱟᱜ ᱠᱟᱱᱟ ᱪᱮᱫ? ᱥᱟᱹᱜᱟᱹᱭ ᱥᱟᱹᱜᱟᱹᱭ ᱜᱟᱹᱱᱟᱹᱴ᱾ ᱥᱟᱹᱜᱟᱹᱭ ᱜᱟᱹᱱᱟᱹᱴ ᱟᱹᱲᱟᱹ᱾ ᱚᱱᱟ ᱛᱮᱜᱮ ᱱᱚᱣᱟ ᱠᱷᱚᱱ, ᱛᱮᱡ, ᱛᱮ, ᱱᱚᱣᱟ ᱟᱹᱲᱟᱹ ᱠᱚᱫᱚ ᱥᱟᱹᱜᱟᱹᱭ ᱜᱟᱹᱱᱟᱹᱴ ᱟᱹᱲᱟᱹ ᱵᱚ ᱢᱮᱛᱟᱜ ᱠᱟᱱᱟ᱾ ᱛᱚ, ᱱᱚᱜᱼᱚ ᱱᱚᱝᱠᱟ ᱱᱚᱣᱟ ᱥᱟᱹᱜᱟᱹᱭ ᱜᱟᱹᱱᱟᱹᱴ ᱨᱮᱭᱟᱜ ᱠᱟᱛᱷᱟ ᱫᱚ ᱠᱟᱱᱟ᱾ ᱟᱫᱚ ᱛᱮᱦᱮᱧ ᱱᱚᱰᱮ ᱡᱟᱦᱟᱸ ᱥᱟᱹᱜᱟᱹᱭ ᱜᱟᱹᱱᱟᱹᱴ ᱨᱮᱭᱟᱜ ᱠᱟᱛᱷᱟ ᱠᱚ ᱪᱟᱨᱪᱟ ᱦᱩᱭᱱᱟ, ᱚᱱᱟ ᱠᱚᱫᱚ ᱟᱯᱮ ᱥᱟᱱᱟᱢ ᱠᱚᱜᱮ ᱯᱮ ᱧᱮᱞ ᱠᱮᱫᱟ ᱥᱮᱯᱮ ᱟᱸᱡᱚᱢ ᱠᱮᱫᱟ, ᱟᱨ ᱟᱸᱡᱚᱢ ᱠᱟᱛᱮᱫ ᱯᱮ ᱵᱩᱡᱷᱟᱹᱣ ᱠᱮᱫ ᱜᱮᱭᱟ᱾ ᱛᱚ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾